ᱥᱟᱱᱟᱢ ᱠᱚᱜᱮ ᱥᱟᱭ ᱥᱟᱭ ᱞᱟᱥᱟᱲᱦᱮᱫ ᱜᱩᱱ ᱢᱟᱱᱟᱣ ᱡᱚᱦᱟᱨ᱾ ᱟᱹᱞᱤᱧ ᱜᱮ ᱢᱟᱹᱱ ᱠᱟᱥᱨᱟᱭ ᱴᱩᱰᱩ, ᱟᱹᱛᱩ ᱫᱚ ᱟᱢᱰᱤᱦᱟᱹ, ᱵᱷᱩᱞᱩᱠᱢᱩᱱᱤ, ᱩᱲᱤᱥᱥᱟ, ᱢᱚᱭᱩᱨᱵᱷᱚᱸᱡᱽ᱾ ᱫᱮᱞᱟ ᱵᱚᱱ ᱥᱟᱱᱟᱢ ᱧᱮᱧᱮᱞᱤᱭᱟᱹ ᱵᱚᱭᱦᱟ ᱠᱚ, ᱛᱮᱦᱮᱧ ᱱᱚᱣᱟ ᱜᱟᱞᱚᱪ ᱟᱠᱷᱲᱟ ᱨᱮ ᱟᱨᱦᱚᱸ ᱵᱚᱱ ᱜᱟᱞᱚᱪᱮᱜᱼᱟ ᱢᱮᱨᱤ ᱦᱟᱸᱥᱫᱟᱜ ᱛᱤᱠᱤᱱ ᱵᱟᱨᱮᱛᱮ᱾ ᱢᱮᱨᱤ ᱦᱟᱸᱥᱫᱟᱜ ᱛᱤᱠᱤᱱ ᱟᱨᱦᱚᱸ ᱫᱩᱥᱨᱟᱹ ᱟᱵᱚ ᱠᱚᱴᱷᱮᱱ ᱢᱤᱰᱤᱭᱟ ᱥᱟᱢᱟᱝ ᱛᱮ ᱜᱟᱹᱞᱛᱤ ᱨᱮᱱᱟᱜ ᱤᱠᱟᱹ ᱠᱤᱱ ᱠᱚᱠᱚᱭ ᱠᱟᱱᱟ᱾ ᱫᱮᱞᱟ ᱵᱚᱱ ᱟᱹᱠᱤᱱᱟᱜ ᱚᱰᱤᱭᱳ ᱟᱸᱡᱚᱢ ᱠᱟᱛᱮ ᱟᱨᱦᱚᱸ ᱟᱵᱚ ᱞᱟᱦᱟ ᱥᱮᱫ ᱵᱚᱱ ᱵᱤᱪᱟᱹᱨᱟ᱾ सबों को मेरा जोहार। मैं मेरी हंसदा, इस गाने की गायिका हूँ। मेरा एक यूट्यूब चैनल है, जिसमें मैं गॉस्पेल सॉन्ग्स गाती हूँ। मुझे बहुत ही दुख हुआ, जब हमारे इस गाने ने बहुत ही बड़ा कंट्रोवर्सी क्रिएट किया। इसके लिए मैं बहुत ही दुखद महसूस कर रही हूँ। दुख है हमें कि जाने अनजाने में हमसे ये गलती हो गई। इसीलिए मैं हमारे सभी संताल समाज, पूरे भारतवर्ष के जितने भी संताल भाई बहन हैं, हमारे संताल समाज के सभी लोगों से मैं माफ़ी मांगती हूँ। खास तौर से हमारे जो संताल स्टूडेंट यूनियन है, संताली साहित्य सभा, मंझी परगना और मंझी बैसी, ᱟᱹᱛ संताल समाज, आसा, दिसम मंझी थान और जाहिर थान जैसे, और हमारे जो सेंगेल अभियान की जो है, उन लोगों से मैं माफ़ी चाहती हूँ कि हम आप सबसे विनम्रपूर्वक आप सबसे हम माफ़ी चाहते हैं, माफ़ी मांगते हैं कि दोबारा हमसे फिर से ऐसी गलती नहीं होगी। और हमने जो गाना ईस्टर से पहले, मतलब, उसको जो हमने अपलोड किया था, जब हमें मालूम हुआ कि हमने इसमें गलती कर दी है, तो हमने उस गाना को हटा के, मतलब, दोबारा हमने उसको री अपलोड किया है। जो शब्द था, उसको हमने हटा दिया है। इसलिए मैं यही आशा रखती हूँ कि आप सब मुझे एक अपनी बहन समझकर, जो गलती मैंने की, उसके लिए आप सब मुझे, हमारे जितने भी संताल समाज के भाई बहन हैं, पूरे भारतवर्ष, बांग्लादेश, जैसे नेपाल, जहाँ के उड़ीसा, झारखंड, आप सब मुझे माफ़ कर दें। यही मेरे तरफ से मैं माफ़ी चाहती हूँ। सबों को जोहार। নমস্কাৰ, মোৰ নাম জোৱাকিম টুডু। মই লিৰিক্স হয়। ইতিমধ্যে মই যিটো গান লিখিছিলোঁ ইষ্টাৰত, ইয়াতে অলপমান তাৰমানে মোৰ মিষ্টেক হৈছে। যেনিবা এটা লাইন মানে মেনশ্যন কৰা হৈছে মাৰাং বুৰু বুলি, মই সেইটো ভবা নাছিলোঁ যে এই গানটো লৈ মই আমাৰ ভাৰতবৰ্ষত যিমান চান্তাল সমাজ আছে, এওঁলোকক আঘাত পেলাম বুলি। আৰু মই চবৰ পৰা, যেনিবা আমাৰ চান্তালৰ আছু আছে, আমাৰ মাঝি বাইচি আছে, ᱟᱹᱛ ᱥᱟᱶᱛᱟᱞ ᱟᱪᱷᱮ, ᱟᱹᱛ ᱥᱟᱶᱛᱟᱞ ᱥᱚᱢᱟᱡᱽ ᱟᱪᱷᱮ, ᱫᱤᱥᱚᱢ ᱢᱟᱹᱡᱷᱤ ᱛᱷᱟᱱ ᱟᱨᱩ ᱡᱟᱦᱮᱨ ᱛᱷᱟᱱ ᱟᱪᱷᱮ, এওঁলোকৰ পৰা আৰু বিভিন্ন আমাৰ চান্তালৰ সংগঠনৰ পৰা মই আন্তৰিকভাৱে মই ক্ষমা বিচাৰি আছোঁ। কাৰণ ইয়াতে এই গানটোত এটা শব্দ যিটো মেনশ্যন কৰা আছিলে মাৰাং বুৰু বুলি, এই শব্দৰ কাৰণে মোৰ বহুত ডাঙৰ এটা ভুল হৈছে। সেই গতিকে মই এই শব্দটো এই গানৰ পৰা মই ডিলিটো কৰি দিলোঁ। আৰু মই মানে আমাৰ ভাৰতবৰ্ষত যিমান আমাৰ চান্তাল সমাজ আছে, এওঁলোকৰ পৰা মই আন্তৰিকভাৱে ক্ষমা বিচাৰিছোঁ আৰু আছুৰেঞ্চ দি আছোঁ যাতে নেক্সট টাইম এই মিষ্টেক যাতে নহয়। লগতে আমাৰ চেংগেল অভিযান যিটো আমাৰ প্ৰশাসন চলাই আছে জেগা জেগাত, ঠাই ঠাইত, বিভিন্ন জেগাত, এওঁলোকৰ পৰাও মই এটা আন্তৰিকভাৱে মানে ক্ষমা এটা বিচাৰিছোঁ। আৰু মই আছুৰেঞ্চ দি আছোঁ যাতে নেক্সট টাইম এই বস্তু নহয়। ᱥᱟᱱᱟᱢ ᱠᱚᱜᱮ ᱵᱷᱤᱰᱤᱭᱳ ᱧᱮᱞ ᱠᱟᱛᱮ ᱵᱚᱱ ᱵᱟᱲᱟᱭ ᱫᱟᱲᱮᱭᱟᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱭᱟᱱ ᱦᱚᱛᱮᱡ ᱛᱮ ᱱᱩᱠᱤᱱ ᱠᱤᱱ ᱵᱚᱛᱚᱨᱮᱱᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱠᱚ ᱴᱷᱮᱱ ᱜᱮ ᱛᱮᱦᱮᱧ ᱵᱟᱨ ᱵᱟᱨ ᱱᱩᱠᱤᱱ ᱠᱤᱱ ᱤᱠᱟᱹ ᱠᱤᱱ ᱠᱷᱚᱡᱚᱜ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱛᱤᱱᱟᱹᱜ ᱢᱟᱨᱟᱝ ᱥᱚᱝᱜᱚᱴᱷᱚᱱ ᱠᱟᱱᱟ, ᱱᱚᱣᱟ ᱵᱚᱱ ᱵᱟᱲᱟᱭ ᱫᱟᱲᱮᱭᱟᱜ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱦᱚᱛᱮᱡ ᱛᱮ ᱱᱩᱠᱤᱱ ᱛᱮᱦᱮᱧ ᱱᱩᱠᱤᱱᱟᱜ ᱵᱷᱤᱰᱤᱭᱳ, ᱵᱷᱟᱭᱨᱟᱞ ᱟᱠᱟᱱ ᱵᱷᱤᱰᱤᱭᱳ ᱫᱟᱵᱠᱟᱣ ᱨᱩᱣᱟᱹᱲᱚᱜ ᱠᱟᱱᱟ᱾ ᱟᱨ ᱟᱹᱞᱤᱧ ᱯᱟᱦᱴᱟ ᱥᱮᱫ ᱠᱷᱚᱱᱟᱜ ᱱᱚᱣᱟ ᱜᱮᱞᱤᱧ ᱢᱮᱱᱟ, ᱢᱮᱨᱤ ᱦᱟᱸᱥᱫᱟᱜ ᱛᱤᱠᱤᱱ ᱟᱨ ᱱᱩᱠᱩ ᱜᱚᱢᱠᱮ ᱠᱚ ᱢᱮᱛᱟ ᱥᱟᱱᱟ ᱞᱤᱧᱟ ᱡᱮ ᱡᱟᱦᱟᱸ ᱛᱤᱱᱟᱹᱜ ᱜᱮ ᱱᱚᱝᱠᱟᱱ ᱥᱮᱨᱮᱧ ᱯᱮ ᱵᱮᱱᱟᱣ ᱟᱠᱟᱫ ᱛᱟᱵᱚᱱᱟ, ᱚᱱᱟ ᱠᱚ ᱡᱚᱛᱚ ᱟᱯᱮᱭᱟᱜ ᱪᱮᱱᱮᱞ ᱠᱷᱚᱱ ᱰᱤᱞᱤᱴ ᱠᱟᱜ ᱯᱮ᱾ ᱟᱨᱦᱚᱸ ᱱᱚᱝᱠᱟᱱ ᱥᱮᱨᱮᱧ ᱠᱚᱯᱮ ᱵᱮᱱᱟᱣ ᱠᱷᱟᱱ, ᱵᱟᱲᱟᱭ ᱫᱟᱲᱮᱭᱟᱜ ᱠᱟᱱᱟ ᱯᱮ ᱟᱯᱮ ᱠᱚ ᱪᱮᱛᱟᱱ ᱨᱮ ᱛᱤᱱᱟᱹᱜ ᱚᱥᱩᱵᱤᱫᱷᱟ ᱦᱩᱭ ᱫᱟᱲᱮᱭᱟᱜᱼᱟ᱾ ᱢᱮᱱᱠᱷᱟᱱ ᱟᱹᱞᱤᱧ ᱥᱟᱸᱜᱮ ᱠᱷᱚᱱ ᱥᱟᱸᱜᱮ ᱦᱚᱲ ᱱᱚᱣᱟ ᱢᱮᱱ ᱥᱟᱱᱟ ᱞᱤᱧᱟ ᱡᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱦᱚᱛᱮᱡ ᱛᱮ ᱛᱮᱦᱮᱧ ᱱᱚᱣᱟ ᱠᱟᱹᱢᱤ ᱦᱚᱨᱟ, ᱱᱩᱱᱟᱹᱜ ᱢᱟᱨᱟᱝ ᱠᱟᱹᱢᱤ ᱦᱚᱨᱟ ᱦᱩᱭᱩᱜ ᱠᱟᱱᱟ᱾ ᱟᱨ ᱱᱚᱣᱟ ᱞᱮᱠᱟᱱ ᱠᱟᱹᱢᱤ ᱦᱚᱨᱟ ᱟᱹᱰᱤ ᱜᱟᱱᱮ ᱠᱟᱹᱢᱤ ᱠᱟᱜᱼᱟ, ᱢᱮᱱᱠᱷᱟᱱ ᱠᱟᱹᱢᱤᱭᱮᱫ ᱜᱮᱭᱟᱭ᱾ ᱱᱚᱝᱠᱟᱱ ᱥᱚᱝᱜᱚᱴᱷᱚᱱ ᱛᱮᱦᱮᱧ ᱡᱩᱫᱤ ᱵᱟᱵᱚᱱ ᱜᱚᱲᱚᱜᱼᱟ, ᱟᱵᱚ ᱵᱚᱱ ᱟᱫᱚᱜᱼᱟ, ᱜᱩᱡᱩᱜ ᱟᱵᱚᱱ, ᱦᱚᱲ ᱠᱚ ᱱᱤᱥᱲᱟᱹᱣ ᱯᱩᱥᱲᱟᱹᱣ ᱵᱚᱱᱟ᱾ ᱟᱨ ᱱᱤᱛᱚᱜ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱹᱭᱩᱨ ᱛᱮ ᱵᱟᱝᱠᱷᱟᱱ ᱟᱵᱚ ᱵᱟᱵᱚᱱ ᱥᱚᱡᱷᱮᱜᱼᱟ, ᱵᱟᱝᱵᱚᱱ ᱥᱚᱢᱟᱡᱽ ᱵᱟᱝᱵᱚᱱ ᱥᱚᱡᱷᱮ ᱫᱟᱲᱮᱭᱟᱜᱼᱟ, ᱟᱵᱚ ᱵᱟᱝᱵᱚᱱ ᱡᱤᱛᱠᱟᱹᱨ ᱫᱟᱲᱮᱭᱟᱜᱼᱟ᱾ ᱯᱟᱹᱨᱥᱤ ᱡᱤᱛᱠᱟᱹᱨ ᱨᱮ ᱫᱤᱥᱚᱢ ᱜᱚᱢᱠᱮ ᱥᱟᱞᱠᱷᱟᱱ ᱢᱩᱨᱢᱩ ᱟᱹᱭᱩᱨ ᱛᱮ ᱫᱮᱞᱟ ᱵᱚᱱ ᱛᱟᱲᱟᱢᱟ ᱥᱟᱱᱟᱢ ᱠᱚ ᱡᱤᱛᱠᱟᱹᱨᱚᱜ ᱞᱟᱹᱜᱤᱫ᱾ ᱱᱚᱝᱠᱟᱱ ᱡᱩᱢᱤᱫ ᱮ ᱵᱮᱱᱟᱣ ᱨᱟᱠᱟᱵᱮᱜᱼᱟ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱᱟᱜ ᱡᱚᱛᱚ ᱯᱩᱞᱤᱥ ᱥᱴᱮᱥᱚᱱ ᱨᱮ FIR ᱠᱚ ᱮᱢ ᱠᱮᱜᱼᱟ ᱢᱮᱨᱤ ᱦᱟᱸᱥᱫᱟ ᱧᱩᱛᱩᱢ ᱛᱮ᱾ ᱟᱨ ᱱᱤᱛᱚᱜ ᱩᱱᱤ ᱤᱠᱟᱹ ᱠᱚᱭᱛᱮ ᱵᱚᱲᱦᱮᱭᱮᱱᱟ᱾ ᱚᱱᱟ ᱞᱮᱠᱟ ᱟᱨᱦᱚᱸ ᱥᱟᱸᱜᱮ ᱡᱩᱢᱤᱫ ᱠᱟᱛᱮ ᱛᱮᱦᱮᱧ ᱟᱵᱚᱣᱟᱜ ᱫᱷᱚᱨᱚᱢ ᱥᱟᱞᱟᱜ ᱛᱮ ᱟᱵᱚᱣᱟᱜ ᱡᱟᱦᱟᱸ ᱛᱤᱱᱟᱹᱜ ᱟᱹᱱ ᱟᱹᱨᱤ ᱠᱚ ᱨᱟᱹᱯᱩᱫᱚᱜ ᱠᱟᱱᱟ, ᱚᱱᱟ ᱟᱹᱱ ᱟᱹᱨᱤ ᱵᱚᱱ ᱡᱟᱸᱜᱮ ᱫᱟᱨᱟᱢᱟ᱾ ᱫᱮᱞᱟ ᱵᱚᱱ ᱟᱵᱚᱣᱟᱜ ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱤᱡᱽᱡᱚᱛ ᱟᱵᱟᱫᱤ ᱵᱚᱱ ᱵᱟᱧᱪᱟᱣ ᱫᱚᱦᱚᱭ ᱞᱟᱹᱜᱤᱫ ᱡᱩᱢᱤᱫ ᱫᱟᱲᱮ ᱵᱚᱱ ᱦᱟᱨᱟ ᱨᱟᱠᱟᱵᱟ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱹᱭᱩᱨ ᱛᱮ ᱫᱮᱞᱟ ᱵᱚᱱ ᱥᱟᱱᱟᱢ ᱠᱚᱜᱮ ᱡᱚᱛᱚ ᱥᱚᱝᱜᱚᱴᱷᱚᱱ ᱠᱷᱚᱱᱟᱜ ᱜᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱫᱚ ᱟᱵᱚᱣᱟᱜ ᱡᱟᱹᱛᱤ, ᱫᱷᱚᱨᱚᱢ, ᱤᱡᱽᱡᱚᱛ, ᱟᱵᱟᱫᱤ ᱵᱟᱧᱪᱟᱣ ᱟᱨ ᱟᱵᱚᱣᱟᱜ ᱟᱹᱱ ᱟᱹᱨᱤ ᱠᱚ ᱨᱟᱹᱯᱩᱫᱚᱜ ᱠᱟᱱ ᱟᱨ ᱟᱵᱚᱣᱟᱜ ᱱᱤᱛᱚᱜ ᱫᱷᱟᱹᱨᱤᱡ ᱛᱮ ᱫᱷᱚᱨᱚᱢ ᱵᱟᱝ ᱵᱟᱧᱪᱟᱣ ᱟᱠᱟᱱ ᱫᱷᱚᱨᱚᱢ ᱵᱟᱧᱪᱟᱣ ᱞᱟᱹᱜᱤᱫ ᱵᱚᱱ ᱜᱚᱲᱚᱣᱟᱭᱟ᱾ ᱥᱟᱱᱟᱢ ᱠᱚᱴᱷᱮᱱ ᱟᱹᱞᱤᱧᱟᱜ ᱜᱩᱱ ᱢᱟᱱᱟᱣ ᱱᱮᱦᱚᱨ ᱡᱚᱦᱟᱨ ᱛᱟᱦᱮᱱ ᱠᱟᱱᱟ᱾ ᱢᱟ ᱮᱱᱠᱷᱟᱱ ᱟᱹᱞᱤᱧᱟᱜ ᱪᱮᱱᱮᱞ ᱠᱚ ᱱᱤᱛᱚᱜ ᱫᱷᱟᱹᱨᱤᱡ ᱛᱮ ᱚᱠᱚᱭ ᱠᱚ ᱵᱟᱯᱮ ᱥᱟᱵᱥᱠᱨᱟᱭᱤᱵ ᱟᱠᱟᱫᱼᱟ, ᱩᱱᱠᱩ ᱠᱚ ᱪᱮᱱᱮᱞ ᱥᱟᱵᱥᱠᱨᱟᱭᱤᱵ ᱠᱟᱛᱮ ᱱᱮᱠᱥᱴ ᱵᱷᱤᱰᱤᱭᱳ ᱧᱟᱢ ᱞᱟᱹᱜᱤᱫ ᱨᱤᱠᱟᱹᱭ ᱛᱟᱵᱚᱱ ᱯᱮ ᱟᱨ all notification bell icon button ᱦᱚᱸ ᱫᱟᱵᱟᱣ ᱛᱟᱨᱟ ᱠᱟᱜ ᱛᱟᱵᱚᱱ ᱯᱮ, ᱡᱟᱠᱮ ᱟᱯᱮ ᱴᱷᱮᱱ ᱜᱮ ᱯᱩᱭᱞᱩ ᱨᱮ ᱱᱚᱣᱟ ᱵᱷᱤᱰᱤᱭᱳ ᱟᱯᱞᱳᱰ ᱛᱚᱨᱟ ᱜᱮ ᱟᱯᱮ ᱴᱷᱮᱱ ᱥᱮᱴᱮᱨᱚᱜ ᱢᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾